ᱢᱤᱫᱴᱟᱝ ᱡᱤᱱᱤᱥᱤᱧ ᱧᱮᱞ ᱠᱮᱫᱟ, ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱵᱚᱣᱟᱜ ᱡᱟᱦᱮᱨ ᱛᱷᱟᱱ ᱨᱮ ᱚᱸᱰᱮᱱ ᱠᱚ ᱡᱚᱛᱚ ᱦᱤᱱᱫᱩ ᱠᱚ ᱛᱟᱦᱮᱸ ᱠᱟᱱᱟ, ᱩᱱᱠᱩ ᱠᱩᱲᱤ ᱦᱚᱯᱚᱱ ᱠᱚ ᱯᱩᱡᱟᱹ ᱨᱮᱱᱟᱜ ᱛᱷᱟᱹᱨᱤ ᱠᱚ ᱥᱟᱡᱟᱣ ᱟᱹᱜᱩ ᱠᱮᱫ ᱛᱮ ᱟᱵᱚᱣᱟᱜ ᱡᱟᱦᱮᱨ ᱛᱷᱟᱱ ᱨᱮ ᱦᱮᱡ ᱠᱟᱛᱮ ᱠᱚ ᱵᱚᱸᱜᱟ ᱠᱮᱫᱟ᱾ ᱟᱵᱚ ᱥᱟᱱᱛᱟᱲ ᱥᱟᱶᱛᱟ, ᱟᱯᱮ ᱨᱮᱱ ᱵᱚᱸᱜᱟ ᱟᱞᱮ ᱞᱮ ᱠᱩᱥᱤᱭᱟᱠᱚ ᱜᱮᱭᱟ᱾ ᱛᱚ ᱟᱞᱮᱭᱤᱡ ᱦᱚᱸ ᱵᱚᱸᱜᱟ ᱠᱟᱱᱟᱭ, ᱟᱯᱮᱭᱤᱡ ᱦᱚᱸ ᱵᱚᱸᱜᱟ ᱠᱟᱱᱟᱭ, ᱡᱮᱦᱮᱛᱩ ᱢᱤᱫ ᱥᱟᱶᱛᱮ ᱢᱮᱱᱟᱜ ᱵᱚᱱᱟ, ᱛᱟᱦᱞᱮ ᱟᱞᱮ ᱯᱩᱡᱟᱹ ᱞᱮᱠᱷᱟᱱ ᱪᱮᱫ ᱚᱥᱩᱵᱤᱫᱷᱟ ᱢᱮᱱᱟᱜᱼᱟ? ᱛᱚ ᱟᱠᱚ ᱟᱵᱚᱨᱮᱱ ᱵᱚᱸᱜᱟ ᱵᱩᱨᱩ ᱠᱚ ᱨᱮᱥᱯᱮᱠᱴ ᱠᱚ ᱮᱢᱟ ᱠᱚ ᱠᱟᱱᱟ᱾ ᱚᱸᱰᱮ ᱠᱚ ᱛᱟᱦᱮᱸᱭᱮᱱᱟ, ᱟᱵᱚ ᱥᱟᱶᱛᱮ ᱠᱚ ᱨᱟᱹᱥᱠᱟᱹ ᱠᱮᱫᱟ, ᱧᱮᱞ ᱠᱮᱫ᱾ ᱛᱚ ᱜᱟᱛᱮ ᱠᱚ, ᱟᱠᱚ ᱠᱤᱱᱛᱩ ᱥᱟᱹᱨᱤ ᱫᱷᱚᱨᱚᱢ ᱵᱟᱝ ᱠᱚ ᱦᱟᱛᱟᱣ ᱠᱟᱫᱟ, ᱟᱠᱚ ᱦᱤᱱᱫᱩ ᱠᱟᱱᱟ ᱠᱚ, ᱢᱮᱱᱠᱷᱟᱱ ᱟᱵᱚᱨᱮᱱ ᱵᱚᱸᱜᱟ ᱵᱩᱨᱩ ᱨᱮᱥᱯᱮᱠᱴ ᱠᱚ ᱮᱢᱟ ᱠᱚ᱾ ᱛᱚ ᱜᱟᱛᱮ ᱠᱚ, ᱥᱟᱱᱟᱢ ᱠᱚᱴᱷᱮᱱ ᱜᱮ ᱤᱧᱟᱹᱜ ᱱᱚᱣᱟ ᱠᱩᱠᱞᱤ ᱛᱟᱦᱮᱸᱭᱮᱱᱟ, ᱩᱱᱠᱩ ᱫᱤᱠᱩ ᱠᱚ ᱡᱮ ᱯᱩᱡᱟᱹ ᱦᱚᱴᱚ ᱠᱮᱫᱟ ᱠᱚ, ᱟᱵᱚ ᱥᱟᱶ ᱠᱚ ᱨᱟᱹᱥᱠᱟᱹ ᱠᱮᱫᱟ, ᱨᱮᱥᱯᱮᱠᱴ ᱠᱚ ᱮᱢᱟ ᱵᱚᱱᱟ, ᱱᱚᱣᱟ ᱨᱮ ᱟᱵᱚᱱᱟᱜ ᱠᱷᱚᱛᱤ ᱦᱩᱭᱱᱟ ᱥᱮ ᱟᱠᱚᱣᱟᱜ ᱠᱷᱚᱛᱤ ᱦᱩᱭᱱᱟ? ᱟᱢ ᱵᱚᱠᱟ ᱦᱚᱲ ᱫᱚ ᱥᱟᱱᱛᱟᱞ ᱥᱚᱢᱟᱡᱽ ᱵᱟᱨᱮᱛᱮ ᱪᱮᱫ ᱦᱚᱸ ᱵᱟᱢ ᱵᱟᱲᱟᱭᱟ ᱟᱨ ᱜᱮᱭᱟᱱᱮᱢ ᱮᱢᱟᱣᱟᱠᱚ ᱠᱟᱱᱟ᱾ ᱡᱟᱦᱮᱨ ᱛᱷᱟᱱ ᱨᱮ ᱛᱤᱥ ᱠᱷᱚᱡ ᱟᱭᱳ ᱦᱚᱲ ᱯᱩᱡᱟᱹ ᱠᱚ ᱮᱦᱚᱵ ᱠᱮᱫᱟ? ᱡᱟᱦᱮᱨ ᱛᱷᱟᱱ ᱨᱮᱢᱟ ᱥᱤᱨᱯ ᱵᱟᱵᱟ ᱦᱚᱲ ᱜᱮᱠᱚ ᱯᱩᱡᱟᱹᱭᱟ, ᱚᱱᱟ ᱦᱚᱸ ᱱᱟᱭᱠᱮ ᱚᱠᱚᱭ ᱫᱚᱠᱚ ᱪᱩᱱᱟᱹᱣ ᱟᱠᱟᱫ ᱠᱚ᱾ ᱚᱱᱟ ᱨᱮᱱᱟᱜ ᱦᱚᱸ ᱢᱤᱫᱴᱮᱱ ᱱᱤᱭᱚᱢ ᱛᱟᱦᱮᱱ ᱠᱟᱱᱟ, ᱵᱤᱫᱷᱤ ᱛᱟᱦᱮᱱ ᱠᱟᱱᱟ᱾ ᱟᱨ ᱟᱢ ᱡᱮᱢ ᱢᱮᱱᱮᱫ ᱠᱟᱱᱟ ᱫᱤᱠᱩ ᱠᱩᱲᱤ ᱦᱮᱡ ᱠᱟᱛᱮ ᱛᱷᱟᱹᱨᱤ ᱟᱹᱜᱩ ᱠᱟᱛᱮ ᱚᱸᱰᱮ ᱠᱚ ᱯᱩᱡᱟᱹᱭᱮᱫ ᱠᱟᱱᱟ, ᱪᱮᱫ ᱩᱱᱠᱩ ᱵᱤᱫᱷᱤ ᱟᱨ ᱱᱤᱭᱚᱢ ᱠᱚ ᱵᱟᱰᱟᱭᱟ? ᱩᱱᱠᱩ ᱪᱮᱫ ᱵᱚᱸᱜᱟ ᱢᱮᱱ ᱠᱟᱛᱮ, ᱚᱠᱚᱭ ᱵᱚᱸᱜᱟ ᱢᱮᱱ ᱠᱟᱛᱮ ᱠᱚ ᱚᱸᱰᱮ ᱠᱚ ᱯᱩᱡᱟᱹ ᱠᱮᱫᱟ, ᱪᱮᱫ ᱩᱱᱠᱩ ᱠᱚ ᱵᱟᱰᱟᱭᱟ? ᱡᱟᱵ ᱥᱟᱱᱛᱟᱞ ᱥᱚᱢᱟᱡᱽ ᱨᱮᱱ ᱛᱤᱱᱟᱹᱜ ᱜᱚᱜᱚ ᱦᱚᱲ ᱢᱮᱱᱟᱜ ᱠᱚ, ᱩᱱᱠᱩ ᱚᱱᱩᱢᱚᱛᱤ ᱵᱟᱹᱱᱩᱜ ᱛᱟᱠᱚᱣᱟ ᱡᱟᱦᱮᱨ ᱛᱷᱟᱱ ᱨᱮ ᱯᱩᱡᱟᱹᱭ ᱞᱟᱹᱜᱤᱫ, ᱱᱩᱠᱩ ᱫᱤᱠᱩ ᱜᱚᱜᱚ ᱦᱚᱲ ᱫᱚ ᱚᱠᱟ ᱠᱷᱚᱡ ᱚᱱᱩᱢᱚᱛᱤ ᱠᱚ ᱧᱟᱢ ᱠᱮᱫᱟ? ᱚᱠᱟᱨᱮᱱ ᱤᱱᱟᱹᱜ ᱵᱚᱠᱟ ᱦᱚᱲ ᱫᱚ ᱟᱯᱮ ᱫᱚ ᱢᱮᱱᱟᱜ ᱯᱮᱭᱟ? ᱥᱟᱱᱛᱟᱞ ᱥᱚᱢᱟᱡᱽ ᱨᱮᱱ ᱜᱚᱜᱚ ᱦᱚᱲ ᱠᱷᱩᱫ ᱡᱟᱦᱮᱨ ᱛᱷᱟᱱ ᱨᱮ ᱯᱩᱡᱟᱹ ᱨᱮᱱᱟᱜ ᱟᱭᱢᱟ ᱫᱷᱟᱣ ᱠᱚ ᱢᱟᱝ ᱟᱠᱟᱫᱟ᱾ ᱩᱱᱠᱩ ᱠᱚ ᱵᱟᱲᱟᱭᱟ ᱡᱮ ᱡᱟᱦᱮᱨ ᱛᱷᱟᱱ ᱨᱮ ᱚᱱᱩᱢᱚᱛᱤ ᱜᱮ ᱵᱟᱹᱱᱩᱜ ᱛᱟᱠᱚᱣᱟ᱾ ᱥᱟᱦᱤᱛ ᱟᱠᱟᱫᱮᱢᱤ ᱯᱩᱨᱚᱥᱠᱟᱨ 2001 ᱨᱮ ᱱᱤᱨᱢᱚᱞᱟ ᱯᱩᱛᱩᱞ ᱡᱮ ᱡᱤᱛᱟᱹᱣ ᱞᱮᱱᱟ, ᱩᱱᱤᱭᱮ ᱢᱮᱱᱮᱫ ᱠᱟᱱᱟ ᱡᱮ ᱡᱟᱦᱮᱨ ᱛᱷᱟᱱ ᱨᱮ ᱯᱩᱡᱟᱹ ᱨᱮᱱᱟᱜ ᱚᱱᱩᱢᱚᱛᱤ ᱫᱚ ᱜᱚᱜᱚ ᱦᱚᱲᱟᱜ ᱫᱚ ᱵᱟᱹᱱᱩᱜᱼᱟ, ᱟᱨ ᱱᱤᱛ ᱦᱟᱹᱵᱤᱡ ᱤᱧ ᱵᱟᱹᱧ ᱯᱩᱡᱟᱹᱣ ᱠᱟᱫᱟ᱾ ᱵᱷᱟᱞᱚ ᱤᱱᱟᱹᱜ ᱢᱩᱫᱽᱫᱟ ᱨᱮᱧ ᱵᱟᱛᱪᱤᱛᱮᱫ ᱠᱟᱱ ᱨᱮᱦᱚᱸ ᱱᱤᱛᱚᱜ ᱤᱧᱟᱹᱜ ᱚᱱᱩᱢᱚᱛᱤ ᱵᱟᱹᱱᱩᱜᱼᱟ, ᱱᱤᱭᱟᱹ ᱱᱩᱭ ᱱᱤᱨᱢᱚᱞᱟ ᱯᱩᱛᱩᱞᱮ ᱢᱮᱱᱮᱫ ᱠᱟᱱᱟ᱾ ᱡᱟᱵ ᱦᱚᱲ ᱵᱟᱠᱚ ᱯᱩᱡᱟᱹ ᱫᱟᱲᱮᱭᱟᱜ ᱠᱟᱱᱟ, ᱛᱚᱵᱮ ᱱᱩᱠᱩ ᱫᱤᱠᱩ ᱯᱩᱡᱟᱹ ᱨᱮᱱᱟᱜ ᱫᱚ ᱚᱠᱟ ᱠᱷᱚᱡ ᱦᱮᱡ ᱮᱱᱟ? ᱚᱠᱚᱭ ᱚᱱᱩᱢᱚᱛᱤ ᱮᱢᱟᱣᱟᱫ ᱠᱚᱣᱟ? ᱟᱢ ᱞᱮᱠᱟᱱ ᱵᱚᱠᱟ ᱥᱟᱱᱛᱟᱞ? ᱛᱚ ᱟᱞᱮᱭᱤᱡ ᱦᱚᱸ ᱵᱚᱸᱜᱟ ᱠᱟᱱᱟᱭ, ᱟᱯᱮᱭᱤᱡ ᱦᱚᱸ ᱵᱚᱸᱜᱟ ᱠᱟᱱᱟᱭ, ᱡᱮᱦᱮᱛᱩ ᱢᱤᱫ ᱥᱟᱶᱛᱮ ᱢᱮᱱᱟᱜ ᱵᱚᱱᱟ, ᱛᱟᱦᱞᱮ ᱟᱞᱮ ᱯᱩᱡᱟᱹ ᱞᱮᱠᱷᱟᱱ ᱪᱮᱫ ᱚᱥᱩᱵᱤᱫᱷᱟ ᱢᱮᱱᱟᱜᱼᱟ? ᱟᱢᱟᱜ ᱠᱟᱛᱷᱟ ᱞᱮᱠᱟᱛᱮ ᱵᱚᱸᱜᱟ ᱦᱚᱸ ᱟᱯᱮᱨᱮᱱ, ᱟᱨ ᱟᱞᱮ ᱨᱮᱱ ᱡᱚᱛᱚ ᱨᱮᱱ ᱠᱟᱱᱟ ᱠᱚ, ᱚᱱᱟᱛᱮ ᱟᱞᱮ ᱞᱮ ᱯᱩᱡᱟᱹᱭᱮᱫᱟ᱾ ᱡᱟᱦᱮᱨ ᱮᱨᱟ ᱫᱚ ᱛᱤᱥ ᱠᱷᱚᱱ ᱫᱤᱠᱩ ᱨᱮᱱ ᱫᱚ ᱠᱟᱱᱟ ᱠᱚ? ᱱᱚᱜᱼᱚ ᱱᱚᱝᱠᱟ ᱟᱢ ᱪᱮᱫ ᱜᱮ ᱵᱟᱢ ᱵᱟᱲᱟᱭᱟ᱾ ᱡᱚᱛᱚ ᱯᱟᱹᱨᱤᱥ ᱨᱮᱱ ᱟᱯᱜᱮ ᱵᱚᱸᱜᱟ ᱠᱚ ᱛᱟᱦᱮᱱ ᱠᱟᱱᱟ ᱟᱨ ᱩᱱᱠᱩ ᱵᱤᱞᱠᱩᱞ ᱜᱮ ᱵᱟᱠᱚ ᱥᱟᱞᱦᱟᱜᱼᱟ᱾ ᱛᱚᱵᱮ ᱟᱢ ᱫᱤᱠᱩ ᱥᱟᱞᱟᱜ ᱪᱮᱫ ᱞᱮᱠᱟᱢ ᱥᱟᱞᱦᱟᱭᱮᱱᱟ? ᱩᱱᱠᱩ ᱢᱟ ᱵᱚᱸᱜᱟ ᱵᱟᱨᱮᱛᱮ ᱵᱟᱲᱟᱭ ᱜᱮ ᱵᱟᱠᱚ ᱵᱟᱲᱟᱭᱟ ᱡᱮ ᱟᱞᱟᱜᱽ ᱟᱞᱟᱜᱽ ᱵᱚᱸᱜᱟ ᱦᱚᱸᱠᱚ ᱛᱟᱦᱮᱱ ᱠᱟᱱ ᱛᱟᱠᱚᱣᱟ᱾ ᱩᱱᱠᱩ ᱫᱤᱠᱩ ᱠᱚ ᱡᱮ ᱯᱩᱡᱟᱹ ᱦᱚᱴᱚ ᱠᱮᱫᱟ ᱠᱚ, ᱟᱵᱚ ᱥᱟᱶ ᱠᱚ ᱨᱟᱹᱥᱠᱟᱹ ᱠᱮᱫᱟ, ᱨᱮᱥᱯᱮᱠᱴ ᱠᱚ ᱮᱢᱟᱜ ᱵᱚᱱᱟ, ᱱᱚᱣᱟ ᱨᱮ ᱟᱵᱚᱱᱟᱜ ᱠᱷᱚᱛᱤ ᱦᱩᱭᱱᱟ ᱥᱮ ᱟᱠᱚᱣᱟᱜ ᱠᱷᱚᱛᱤ ᱦᱩᱭᱱᱟ? ᱟᱢᱮᱢ ᱢᱮᱱᱫᱟ ᱯᱩᱡᱟᱹ ᱠᱮᱫ ᱠᱷᱟᱡ ᱠᱚ ᱪᱮᱫ ᱠᱚ ᱱᱩᱠᱥᱟᱱ ᱠᱮᱫᱟ? ᱱᱩᱠᱥᱟᱱ ᱫᱚ ᱱᱤᱭᱟᱹ ᱠᱟᱱ ᱜᱮᱭᱟ ᱵᱚᱠᱟ ᱢᱟᱨᱟᱝᱵᱟ, ᱡᱮ ᱩᱱᱠᱩ ᱫᱚ ᱵᱤᱱᱟᱹ ᱵᱤᱫᱷᱤ ᱟᱨ ᱱᱤᱭᱚᱢ ᱵᱟᱲᱟᱭ ᱠᱟᱛᱮ ᱠᱚ ᱯᱩᱡᱟᱹᱭᱮᱫ ᱠᱟᱱᱟ᱾ ᱚᱠᱚᱭ ᱫᱮᱣᱛᱟ ᱠᱚ ᱯᱩᱡᱟᱹᱭᱟ ᱚᱱᱟ ᱦᱚᱸ ᱵᱟᱠᱚ ᱵᱟᱲᱟᱭᱟ, ᱟᱨ ᱪᱮᱫ ᱚᱠᱚᱭ ᱠᱚ ᱯᱩᱡᱟᱹᱣ ᱠᱟᱫᱮ ᱩᱱᱤ ᱫᱚᱭ ᱠᱩᱥᱤ ᱠᱟᱱᱟ ᱥᱮ ᱵᱟᱭ ᱠᱩᱥᱤ ᱠᱟᱱᱟ, ᱪᱮᱫ ᱟᱢᱮᱢ ᱵᱟᱲᱟᱭ ᱫᱟᱲᱮᱭᱟᱜ ᱠᱟᱱᱟ? ᱟᱜᱟᱨ ᱚᱱᱠᱟ ᱠᱷᱟᱡ ᱫᱚ ᱵᱤᱫᱷᱤ ᱟᱨ ᱱᱤᱭᱚᱢ ᱛᱟᱦᱮᱸ ᱨᱮᱜᱮ ᱵᱟᱝ ᱛᱟᱦᱮᱸ ᱠᱚᱜ ᱠᱮᱭᱟ, ᱟᱜᱟᱨ ᱡᱟᱦᱟᱸᱭ ᱠᱚ ᱯᱩᱡᱟᱹ ᱫᱟᱲᱮᱭᱟᱜ ᱠᱮᱭᱟ᱾ ᱟᱨ ᱱᱩᱠᱥᱟᱱ ᱫᱚ ᱱᱤᱭᱟᱹ ᱦᱩᱭᱩᱜ ᱠᱟᱱᱟ, ᱡᱷᱟᱲᱠᱷᱚᱸᱰ ᱨᱮ ᱯᱟᱨᱟᱥᱱᱟᱛᱷ ᱨᱮᱱᱟᱜ ᱯᱟᱦᱟᱲ ᱢᱮᱱᱟᱜᱼᱟ, ᱡᱚ ᱢᱟᱨᱟᱝ ᱵᱩᱨᱩ ᱠᱚ ᱢᱮᱛᱟᱜ ᱠᱟᱱᱟ᱾ ᱞᱟᱦᱟᱛᱮ ᱦᱚᱲ ᱦᱚᱯᱚᱱ ᱠᱚ ᱯᱩᱡᱟᱹᱭᱮᱫ ᱠᱟᱱ ᱛᱟᱦᱮᱱᱟ, ᱢᱮᱱᱠᱷᱟᱱ ᱱᱤᱛᱚᱜ ᱮᱴᱟᱜ ᱫᱷᱚᱨᱚᱢ ᱨᱮᱱ ᱦᱚᱲ ᱦᱮᱡ ᱠᱟᱛᱮ ᱚᱱᱟ ᱡᱟᱭᱜᱟ ᱠᱚ ᱦᱟᱲᱯᱟᱣ ᱠᱟᱫᱟ, ᱦᱟᱹᱛᱭᱟᱹᱣ ᱠᱟᱫᱟ ᱠᱚ, ᱟᱨ ᱠᱚ ᱢᱮᱱᱫᱟ ᱱᱤᱭᱟᱹ ᱫᱚ ᱟᱞᱮᱭᱟᱜ ᱠᱟᱱᱟ᱾ ᱟᱢ ᱥᱚᱸᱜᱮ ᱦᱚᱸ ᱱᱚᱝᱠᱟ ᱜᱮ ᱦᱩᱭᱩᱜᱼᱟ᱾ ᱢᱤᱫ ᱫᱤᱱ ᱟᱢ ᱡᱟᱦᱮᱨ ᱛᱷᱟᱱ ᱨᱮᱢ ᱵᱚᱞᱚ ᱦᱚᱪᱚ ᱠᱟᱱᱟ ᱯᱩᱡᱟᱹ ᱞᱟᱹᱜᱤᱫ, ᱢᱤᱫ ᱫᱤᱱ ᱩᱱᱠᱩ ᱠᱚ ᱢᱮᱱᱟ ᱱᱤᱭᱟᱹ ᱫᱚ ᱟᱞᱮᱭᱟᱜ ᱠᱟᱱᱟ᱾ ᱟᱢ ᱥᱚᱸᱜᱮ ᱱᱤᱭᱟᱹ ᱦᱩᱭᱩᱜᱚᱜᱼᱟ ᱟᱨ ᱟᱢ ᱵᱟᱢ ᱵᱟᱰᱟᱭ ᱫᱟᱲᱮᱭᱟᱜᱼᱟ᱾